ᱞᱟᱠᱷᱟᱱ ᱥᱚᱨᱮᱱᱟᱜ ᱱᱟᱭᱟ ᱥᱟᱱᱛᱷᱟᱞᱤ ᱯᱷᱤᱞᱢ ᱨᱮᱱᱟᱜ ᱥᱩᱴᱤᱝ ᱥᱴᱟᱨᱴ ᱪᱩᱠᱟᱹᱣ ᱠᱟᱱᱟ᱾ ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱢᱤᱫᱴᱮᱱ ᱥᱟᱱᱛᱷᱟᱞᱤ ᱯᱷᱤᱞᱢ ᱠᱮ ᱵᱟᱨᱮ ᱛᱮ᱾ ᱞᱟᱠᱷᱟᱱ ᱥᱚᱨᱮᱱᱟᱜ ᱯᱷᱤᱞᱢ ᱠᱟᱱᱟ᱾ ᱯᱷᱤᱞᱢ ᱨᱮᱱᱟᱜ ᱧᱩᱛᱩᱢ ᱪᱮᱫ ᱠᱟᱱᱟ, ᱚᱱᱟ ᱯᱷᱤᱞᱢ ᱨᱮ ᱦᱤᱨᱳᱭᱤᱱ ᱚᱠᱚᱭ ᱠᱟᱱᱟᱭ, ᱟᱨ ᱚᱱᱟ ᱯᱷᱤᱞᱢ ᱛᱤᱥ ᱨᱤᱞᱤᱡᱚᱜᱼᱟ ᱥᱮ ᱚᱠᱟ ᱚᱠᱟ ᱡᱟᱭᱜᱟ ᱨᱮ ᱚᱱᱟ ᱯᱷᱤᱞᱢ ᱨᱮᱱᱟᱜ ᱥᱩᱴᱤᱝ ᱪᱟᱞᱟᱜ ᱠᱟᱱᱟ, ᱫᱮᱞᱟ ᱱᱚᱣᱟ ᱵᱷᱤᱰᱤᱭᱳ ᱠᱮ ᱢᱟᱫᱷᱭᱚᱢ ᱛᱮᱵᱚᱱ ᱵᱟᱲᱟᱭᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱟᱵᱚᱣᱟᱜ ᱥᱟᱱᱛᱷᱟᱞᱤ ᱤᱱᱰᱟᱥᱴᱨᱤ ᱵᱟᱹᱭ ᱵᱟᱹᱭ ᱛᱮ ᱞᱟᱦᱟ ᱤᱫᱤᱜ ᱠᱟᱱᱟ᱾ ᱜᱟᱛᱮ ᱠᱚ, ᱱᱚᱣᱟ ᱡᱟᱦᱟᱸ ᱯᱷᱤᱞᱢ ᱦᱤᱡᱩᱜ ᱠᱟᱱᱟ ᱥᱮ ᱱᱚᱣᱟ ᱨᱮᱫᱚ ᱥᱟᱱᱛᱷᱟᱞᱤ ᱨᱮᱱ ᱵᱟᱨᱭᱟ ᱯᱷᱮᱢᱟᱥ ᱦᱤᱨᱳ ᱟᱨ ᱦᱤᱨᱳᱭᱤᱱ ᱵᱚᱱ ᱧᱮᱞ ᱧᱟᱢ ᱠᱤᱱᱟ᱾ ᱡᱟᱦᱟᱸ ᱦᱤᱨᱳ ᱠᱮ ᱨᱩᱯ ᱨᱮ ᱵᱚᱱ ᱧᱮᱞ ᱧᱟᱢᱮᱭᱟ ᱞᱟᱠᱷᱟᱱ ᱥᱚᱨᱮᱱ, ᱟᱨ ᱦᱤᱨᱳᱭᱤᱱ ᱠᱮ ᱨᱩᱯ ᱨᱮᱫᱚ ᱵᱚᱱ ᱧᱮᱞ ᱧᱟᱢᱮᱭᱟ ᱮᱞᱵᱟᱢ ᱦᱤᱨᱳᱭᱤᱱ, ᱡᱟᱦᱟᱸ ᱫᱚ ᱟᱹᱰᱤ ᱯᱷᱮᱢᱟᱥ ᱱᱚᱣᱟ ᱴᱟᱭᱤᱢ ᱨᱮ ᱢᱮᱱᱟᱭᱟ, ᱟᱨ ᱩᱱᱤ ᱫᱚ ᱦᱩᱭᱩᱜ ᱠᱟᱱᱟ ᱱᱚᱱᱫᱤᱱᱤ ᱴᱩᱰᱩ᱾ ᱞᱟᱠᱷᱟᱱ ᱥᱚᱨᱮᱱ ᱫᱚ ᱥᱟᱱᱛᱷᱟᱞᱤ ᱚᱰᱤᱭᱮᱱᱥ ᱟᱹᱰᱤ ᱡᱟᱹᱥᱛᱤ ᱠᱚ ᱠᱩᱥᱤᱭᱟᱭᱟ᱾ ᱜᱟᱛᱮ ᱠᱚ, ᱞᱟᱠᱷᱟᱱ ᱥᱚᱨᱮᱱ ᱮ ᱢᱮᱱᱫᱟ ᱱᱚᱣᱟ ᱯᱷᱤᱞᱢ ᱡᱟᱦᱟᱸ ᱢᱮᱱᱟᱜᱼᱟ ᱥᱟᱱᱛᱷᱟᱞᱤ ᱯᱷᱤᱞᱢ ᱨᱮ ᱥᱮ ᱞᱟᱠᱷᱟᱱ ᱥᱚᱨᱮᱱᱟᱜ ᱠᱮᱨᱤᱭᱟᱨ ᱨᱮᱱᱟᱜ ᱥᱟᱱᱟᱢ ᱠᱷᱚᱱ ᱟᱞᱟᱜᱽ ᱯᱷᱤᱞᱢ ᱠᱟᱱᱟ᱾ ᱪᱮᱫᱟᱜ ᱥᱮ ᱱᱚᱣᱟ ᱯᱷᱤᱞᱢ ᱨᱮ ᱛᱤᱱᱟᱹᱜ ᱮᱠᱥᱚᱱ ᱢᱮᱱᱟᱜᱼᱟ, ᱩᱱᱟᱹᱜ ᱜᱮ ᱡᱟᱹᱥᱛᱤ ᱨᱳᱢᱟᱱᱥ ᱦᱚᱸ ᱢᱮᱱᱟᱜᱼᱟ ᱟᱨ ᱩᱱᱟᱹᱜ ᱡᱟᱹᱥᱛᱤ ᱤᱢᱳᱥᱚᱱᱟᱞ ᱥᱤᱱ ᱦᱚᱸ ᱱᱚᱣᱟ ᱯᱷᱤᱞᱢ ᱨᱮᱵᱚᱱ ᱧᱮᱞ ᱧᱟᱢᱟ᱾ ᱛᱚ ᱚᱱᱟᱛᱮ ᱞᱟᱠᱷᱟᱱ ᱫᱟᱭ ᱢᱮᱱᱫᱟ ᱱᱚᱣᱟ ᱯᱷᱤᱞᱢ ᱫᱚ ᱤᱧ ᱞᱟᱹᱜᱤᱫ ᱢᱤᱫᱴᱮᱡ ᱪᱩᱱᱚᱛᱤᱯᱩᱨᱱ ᱯᱷᱤᱞᱢ ᱠᱟᱱᱟ᱾ ᱱᱚᱣᱟ ᱯᱷᱤᱞᱢ ᱵᱮᱱᱟᱣ ᱞᱟᱹᱜᱤᱫ ᱛᱮ ᱭᱟ ᱱᱚᱣᱟ ᱨᱮ ᱮᱠᱴᱤᱝ ᱞᱟᱹᱜᱤᱫ ᱛᱮ ᱤᱧ ᱟᱹᱰᱤ ᱡᱟᱫᱟ ᱢᱮᱦᱱᱚᱛ ᱦᱩᱭᱩᱜ ᱠᱟᱱ ᱛᱤᱧᱟᱹ᱾ ᱜᱟᱛᱮ ᱠᱚ, ᱱᱚᱣᱟ ᱯᱷᱤᱞᱢ ᱨᱮᱱᱟᱜ ᱠᱟᱦᱟᱱᱤ ᱫᱚ ᱦᱟᱞᱟᱸᱠᱤ ᱵᱟᱠᱚ ᱩᱡᱟᱜᱟᱨ ᱠᱟᱫᱟ, ᱞᱮᱠᱤᱱ ᱱᱤᱱᱟᱹᱜ ᱠᱚ ᱞᱟᱹᱭ ᱠᱟᱫᱟ ᱠᱤ ᱱᱚᱣᱟ ᱯᱷᱤᱞᱢ ᱨᱮᱱᱟᱜ ᱠᱟᱦᱟᱱᱤ ᱫᱚ ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮ ᱥᱟᱱᱛᱷᱟᱞᱤ ᱯᱷᱤᱞᱢ ᱵᱮᱱᱟᱣ ᱠᱟᱱᱟ, ᱚᱱᱟ ᱠᱚᱫᱚ ᱠᱩᱪ ᱰᱤᱯᱷᱟᱨᱮᱱᱴ ᱜᱮᱭᱟ᱾ ᱟᱨ ᱱᱚᱣᱟ ᱨᱮ ᱡᱟᱦᱟᱸ ᱱᱚᱱᱫᱤᱱᱤ ᱴᱩᱰᱩ ᱢᱮᱱᱟᱭᱟ, ᱥᱟᱛᱷ ᱨᱮ ᱞᱟᱠᱷᱟᱱ ᱥᱚᱨᱮᱱᱟᱜ ᱠᱮᱢᱮᱥᱴᱨᱤ ᱟᱵᱚ ᱵᱚᱱ ᱧᱮᱞ ᱧᱟᱢᱟ, ᱛᱤᱱᱟᱹᱜ ᱟᱪᱪᱷᱟ ᱱᱩᱠᱤᱱᱟᱜ ᱵᱚᱱᱰᱤᱝ ᱱᱚᱣᱟ ᱯᱷᱤᱞᱢ ᱨᱮ ᱢᱮᱱᱟᱜᱼᱟ᱾ ᱱᱚᱣᱟ ᱯᱷᱤᱞᱢ ᱨᱮᱱᱟᱜ ᱧᱩᱛᱩᱢ ᱫᱚ ᱠᱟᱱᱟ ᱫᱩᱞᱟᱹᱲ ᱫᱚ ᱫᱩᱞᱟᱹᱲ ᱵᱷᱳᱨ ᱜᱮ᱾ ᱱᱚᱣᱟ ᱯᱷᱤᱞᱢ ᱨᱮᱱᱟᱜ ᱥᱩᱴᱤᱝ ᱫᱚ ᱥᱟᱱᱛᱷᱟᱞ ᱯᱟᱨᱜᱟᱱᱟ ᱨᱮᱱᱟᱜ ᱟᱞᱟᱜᱽ ᱟᱞᱟᱜᱽ ᱡᱟᱭᱜᱟ ᱨᱮ ᱥᱮ ᱡᱷᱟᱲᱠᱷᱚᱸᱰ ᱨᱮᱱᱟᱜ ᱵᱮᱥ ᱵᱮᱥ ᱞᱳᱠᱮᱥᱚᱱ ᱨᱮ᱾ ᱱᱚᱣᱟ ᱨᱮᱱ ᱡᱟᱦᱟᱸᱭ ᱰᱟᱭᱨᱮᱠᱴᱚᱨ ᱢᱮᱱᱟᱜ ᱠᱚᱣᱟ, ᱯᱨᱚᱰᱭᱩᱥᱟᱨ ᱢᱮᱱᱟᱜ ᱠᱚᱣᱟ, ᱫᱤᱱ ᱨᱟᱛ ᱠᱚ ᱢᱮᱦᱱᱚᱛ ᱫᱟ ᱠᱤ ᱱᱚᱣᱟ ᱯᱷᱤᱞᱢ ᱪᱮᱫ ᱞᱮᱠᱟᱛᱮ ᱵᱮᱥᱴ ᱠᱣᱟᱞᱤᱴᱤ ᱨᱮᱱᱟᱜ ᱯᱷᱤᱞᱢ ᱞᱮ ᱵᱟᱱᱟᱣ ᱫᱟᱲᱮᱭᱟᱜᱼᱟ᱾ ᱱᱚᱣᱟ ᱯᱷᱤᱞᱢ ᱨᱮᱱ ᱦᱤᱨᱳ ᱞᱟᱠᱷᱟᱱ ᱥᱚᱨᱮᱱ ᱡᱟᱵ ᱟᱭᱟᱜ ᱯᱷᱮᱥᱵᱩᱠ ᱯᱮᱡᱽ ᱨᱮ ᱱᱚᱣᱟ ᱯᱷᱤᱞᱢ ᱠᱮ ᱵᱟᱨᱮ ᱛᱮ ᱞᱟᱹᱭ ᱠᱟᱜᱼᱟᱭ, ᱩᱱ ᱠᱷᱚᱱ ᱥᱟᱱᱛᱷᱟᱞᱤ ᱚᱰᱤᱭᱮᱱᱥ ᱟᱹᱰᱤ ᱨᱟᱹᱥᱠᱟᱹ ᱠᱚ ᱵᱩᱡᱷᱟᱹᱣ ᱫᱟ ᱟᱨ ᱟᱹᱰᱤ ᱢᱚᱡᱽ ᱠᱚ ᱵᱩᱡᱷᱟᱹᱣ ᱫᱟ ᱠᱤ ᱱᱚᱣᱟ ᱯᱷᱤᱞᱢ ᱛᱤᱥ ᱦᱤᱡᱩᱜᱼᱟ ᱟᱨ ᱯᱷᱟᱨᱥᱴ ᱴᱟᱭᱤᱢ ᱟᱵᱚ ᱱᱚᱱᱫᱤᱱᱤ ᱴᱩᱰᱩ ᱟᱨ ᱞᱟᱠᱷᱟᱱ ᱥᱚᱨᱮᱱᱟᱜ ᱡᱳᱲᱤ, ᱚᱱᱟ ᱦᱚᱸ ᱵᱟᱲᱟ ᱯᱟᱨᱫᱟ ᱨᱮᱵᱚᱱ ᱧᱮᱞ ᱧᱟᱢ ᱫᱟᱲᱮᱭᱟᱜᱼᱟ᱾ ᱦᱟᱞᱟᱸᱠᱤ ᱜᱟᱛᱮ ᱠᱚ, ᱱᱚᱣᱟ ᱯᱷᱤᱞᱢ ᱠᱮ ᱵᱟᱨᱮ ᱛᱮ ᱱᱤᱛ ᱦᱟᱹᱵᱤᱡ ᱫᱚ ᱠᱳᱭ ᱵᱷᱤ ᱥᱩᱪᱱᱟ ᱵᱟᱹᱱᱩᱜᱼᱟ ᱠᱤ ᱠᱟᱵ ᱱᱚᱣᱟ ᱯᱷᱤᱞᱢ ᱨᱤᱞᱤᱡᱚᱜᱼᱟ ᱭᱟ ᱛᱤᱥ ᱠᱚᱛᱮ ᱱᱚᱣᱟ ᱯᱷᱤᱞᱢ ᱚᱠᱟᱴᱟᱜ ᱚᱠᱟᱴᱟᱜ ᱥᱤᱱᱮᱢᱟ ᱦᱚᱞ ᱨᱮᱠᱚ ᱨᱤᱞᱤᱡᱟ, ᱱᱚᱣᱟ ᱨᱮᱱᱟᱜ ᱡᱟᱱᱠᱟᱨᱤ ᱦᱚᱸ ᱵᱟᱹᱱᱩᱜᱼᱟ᱾ ᱞᱮᱠᱤᱱ ᱥᱟᱱᱟᱢ ᱠᱷᱚᱱ ᱢᱟᱨᱟᱝ ᱠᱟᱛᱷᱟ ᱫᱚ ᱱᱚᱣᱟ ᱠᱟᱱ ᱜᱮᱭᱟ ᱠᱤ ᱢᱤᱫᱴᱮᱱ ᱥᱟᱱᱛᱷᱟᱞᱤ ᱨᱮᱱᱟᱜ ᱯᱷᱤᱞᱢ ᱡᱟᱦᱟᱸ ᱫᱚ ᱚᱱᱟ ᱨᱮᱱᱟᱜ ᱥᱩᱴᱤᱝ ᱱᱤᱛᱚᱜ ᱟᱹᱰᱤ ᱡᱳᱨ ᱥᱳᱨ ᱛᱮ ᱥᱴᱟᱨᱴ ᱪᱩᱠᱟᱹᱣ ᱠᱟᱱᱟ ᱟᱨ ᱱᱚᱣᱟ ᱯᱷᱤᱞᱢ ᱦᱟᱸᱜ ᱵᱚᱦᱚᱛ ᱡᱚᱞᱫᱤ ᱜᱮᱵᱚᱱ ᱧᱮᱞ ᱧᱟᱢᱟ, ᱡᱟᱦᱟᱸ ᱫᱚ ᱵᱟᱲᱟ ᱯᱟᱨᱫᱟ ᱨᱮᱵᱚᱱ ᱧᱮᱞ ᱧᱟᱢᱟ ᱜᱟᱛᱮ ᱠᱚ᱾ ᱯᱷᱤᱞᱦᱟᱞ ᱫᱚ ᱟᱵᱚ ᱥᱟᱱᱛᱷᱟᱞᱤ ᱚᱰᱤᱭᱮᱱᱥ ᱫᱚ ᱥᱤᱨᱯ ᱚᱱᱟ ᱯᱷᱤᱞᱢ ᱨᱮᱱᱟᱜ ᱥᱩᱴᱤᱝ ᱨᱮᱱᱟᱜ ᱯᱷᱳᱴᱳ ᱜᱮᱵᱚᱱ ᱧᱮᱞ ᱧᱟᱢ ᱫᱟᱲᱮᱭᱟᱜᱼᱟ ᱜᱟᱛᱮ ᱠᱚ, ᱟᱨ ᱱᱚᱣᱟ ᱨᱮᱱᱟᱜ ᱪᱷᱳᱴᱟ ᱪᱷᱳᱴᱟ ᱵᱷᱤᱰᱤᱭᱳ ᱠᱞᱤᱯ ᱦᱚᱸᱵᱚᱱ ᱧᱮᱞ ᱧᱟᱢ ᱫᱟᱲᱮᱭᱟᱜᱼᱟ᱾ ᱞᱮᱠᱤᱱ ᱡᱟᱵ ᱱᱚᱣᱟ ᱯᱷᱤᱞᱢ ᱨᱤᱞᱤᱡᱚᱜᱼᱟ, ᱛᱚ ᱩᱱ ᱨᱮᱫᱚ ᱟᱵᱚ ᱡᱚᱛᱚ ᱦᱚᱲ ᱵᱚᱱ ᱵᱟᱲᱟᱭ ᱫᱟᱲᱮᱭᱟᱜ ᱜᱮᱭᱟ ᱱᱚᱣᱟ ᱯᱷᱤᱞᱢ ᱛᱤᱨᱮ ᱦᱤᱡᱩᱜ ᱠᱟᱱᱟ ᱟᱨ ᱛᱤᱥ ᱦᱤᱡᱩᱜᱼᱟ, ᱚᱠᱟᱴᱟᱜ ᱥᱤᱱᱮᱢᱟ ᱦᱚᱞ ᱨᱮ ᱦᱤᱡᱩᱜ ᱠᱟᱱᱟ᱾ ᱜᱟᱛᱮ ᱠᱚ, ᱥᱟᱱᱛᱷᱟᱞᱤ ᱯᱷᱤᱞᱢ ᱨᱮᱱᱟᱜ ᱦᱤᱥᱴᱨᱤ ᱨᱮ ᱱᱚᱣᱟ ᱯᱷᱤᱞᱢ ᱫᱚ ᱠᱩᱪᱷ ᱟᱞᱟᱜᱽ ᱦᱤᱥᱴᱨᱤ ᱵᱮᱱᱟᱣᱟᱭ, ᱪᱮᱫᱟᱜ ᱥᱮ ᱱᱚᱣᱟ ᱯᱷᱤᱞᱢ ᱨᱮᱱᱟᱜ ᱡᱟᱦᱟᱸ ᱵᱟᱡᱮᱴ ᱢᱮᱱᱟᱜᱼᱟ ᱠᱟᱯᱷᱤ ᱦᱟᱭ ᱢᱮᱱᱟᱜᱼᱟ᱾ ᱟᱨ ᱥᱟᱱᱛᱷᱟᱞᱤ ᱨᱮᱱ ᱡᱟᱦᱟᱸ ᱛᱤᱱᱟᱹᱜ ᱰᱟᱭᱨᱮᱠᱴᱚᱨ, ᱯᱨᱚᱰᱭᱩᱥᱟᱨ ᱥᱮ ᱮᱠᱴᱚᱨ ᱦᱚᱸᱠᱚ ᱠᱳᱥᱤᱥ ᱠᱟᱜᱼᱟ ᱠᱤ ᱟᱹᱰᱤ ᱱᱟᱯᱟᱭ ᱯᱷᱤᱞᱢ ᱵᱮᱱᱟᱜ ᱢᱟ᱾ ᱜᱟᱛᱮ ᱠᱚ, ᱟᱯᱮ ᱡᱚᱛᱚ ᱦᱚᱲ ᱯᱮ ᱵᱟᱲᱟᱭ ᱜᱮᱭᱟ ᱞᱟᱠᱷᱟᱱ ᱥᱚᱨᱮᱱᱟᱜ ᱢᱤᱫᱴᱮᱡ ᱯᱷᱤᱞᱢ ᱦᱮᱡ ᱞᱮᱱᱟ ᱥᱟᱹᱜᱟᱹᱭ᱾ ᱟᱨ ᱥᱟᱹᱜᱟᱹᱭ ᱢᱤᱫᱴᱮᱡ ᱟᱹᱰᱤ ᱜᱮ ᱡᱚᱵᱚᱨᱡᱚᱥᱛ ᱯᱷᱤᱞᱢ ᱥᱟᱵᱤᱛ ᱞᱮᱱᱟ, ᱢᱤᱫᱴᱮᱡ ᱯᱟᱨᱤᱵᱟᱨᱤᱠ ᱯᱷᱤᱞᱢ ᱛᱟᱦᱮᱸ ᱞᱮᱱᱟ᱾ ᱟᱭᱢᱟ ᱜᱟᱱ ᱦᱚᱲ ᱚᱱᱟ ᱯᱷᱤᱞᱢ ᱧᱮᱞ ᱠᱟᱛᱮ ᱤᱢᱳᱥᱚᱱ ᱠᱚ ᱯᱷᱤᱞ ᱞᱮᱫᱟ᱾ ᱛᱚ ᱱᱚᱣᱟ ᱡᱟᱦᱟᱸ ᱯᱷᱤᱞᱢ ᱦᱤᱡᱩᱜ ᱠᱟᱱᱟ ᱱᱚᱱᱫᱤᱱᱤ ᱴᱩᱰᱩ ᱟᱨ ᱞᱟᱠᱷᱟᱱ ᱥᱚᱨᱮᱱᱟᱜ, ᱱᱚᱣᱟ ᱯᱷᱤᱞᱢ ᱦᱚᱸ ᱠᱟᱯᱷᱤ ᱟᱞᱟᱜᱽ ᱞᱮᱵᱮᱞ ᱨᱮᱱᱟᱜ ᱯᱷᱤᱞᱢ ᱜᱮ ᱛᱟᱦᱮᱱᱟ᱾ ᱟᱨ ᱞᱟᱠᱷᱟᱱ ᱥᱚᱨᱮᱱᱟᱜ ᱠᱳᱭ ᱵᱷᱤ ᱠᱨᱤᱭᱮᱴᱤᱵᱷᱤᱴᱤ ᱵᱚᱦᱚᱛ ᱜᱮ ᱟᱞᱟᱜᱽ ᱟᱨ ᱡᱚᱵᱚᱨᱡᱚᱥᱛ ᱛᱟᱦᱮᱱ ᱛᱟᱦᱮᱱᱟ᱾ ᱛᱚ ᱱᱚᱣᱟ ᱯᱷᱤᱞᱢ ᱨᱮ ᱦᱟᱸᱜ ᱵᱚᱱ ᱧᱮᱞᱟ ᱠᱤ ᱞᱟᱠᱷᱟᱱ ᱥᱚᱨᱮᱱ ᱟᱨ ᱱᱚᱱᱫᱤᱱᱤ ᱴᱩᱰᱩᱣᱟᱜ ᱡᱟᱦᱟᱸ ᱤᱢᱳᱥᱚᱱ ᱥᱮ ᱮᱠᱥᱚᱱ ᱥᱤᱱ ᱥᱮ ᱟᱨᱚ ᱱᱚᱣᱟ ᱯᱷᱤᱞᱢ ᱨᱮᱱᱟᱜ ᱥᱴᱳᱨᱤ ᱪᱮᱫ ᱞᱮᱠᱟ ᱢᱮᱱᱟᱜᱼᱟ, ᱡᱚᱛᱚᱣᱟᱜ ᱡᱟᱱᱠᱟᱨᱤ᱾ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱦᱤᱡᱩᱜ ᱠᱟᱱᱟ ᱟᱯᱮ ᱛᱟᱞᱟᱨᱮ᱾ ᱟᱭᱢᱟ ᱟᱭᱢᱟ ᱥᱟᱨᱦᱟᱣ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫ ᱛᱟᱵᱚᱱᱟ, ᱚᱱᱟ ᱠᱷᱟᱹᱛᱤᱨ ᱛᱮ᱾